ᱜᱟᱛᱮ ᱠᱚ, ᱡᱷᱚᱛᱚ ᱠᱷᱚᱡᱟᱜ ᱢᱟᱲᱟᱝ ᱨᱮ ᱟᱯᱮ ᱡᱷᱚᱛᱚ ᱜᱮ ᱟᱹᱰᱤ ᱟᱹᱰᱤ ᱥᱟᱨᱦᱟᱣ᱾ ᱤᱧᱟᱹᱜ ᱢᱟᱨᱮ ᱵᱷᱤᱰᱤᱭᱳ ᱨᱮ ᱱᱚᱝᱠᱟᱱ ᱥᱟᱯᱳᱨᱴ ᱯᱮ ᱮᱢ ᱠᱷᱟᱹᱛᱤᱨ᱾ ᱡᱷᱚᱛᱚ ᱠᱷᱚᱡᱟᱜ ᱢᱟᱲᱟᱝ ᱨᱮ ᱢᱤᱫᱴᱟᱝ ᱠᱩᱠᱞᱤ ᱜᱮ ᱦᱤᱡᱩᱜ ᱠᱟᱱᱟ, ᱪᱚᱨᱚᱠ ᱪᱤᱠᱟᱹᱲ ᱯᱟᱨᱴ 2 ᱫᱚ ᱛᱤᱥᱚᱜ ᱦᱤᱡᱩᱜ ᱠᱟᱱᱟ? ᱛᱮᱦᱮᱧ ᱱᱚᱣᱟ ᱵᱷᱤᱰᱤᱭᱳ ᱨᱮ ᱤᱧ ᱫᱚ ᱟᱯᱮ ᱡᱷᱚᱛᱚ ᱱᱟᱣᱟ ᱟᱯᱰᱮᱴ ᱨᱮᱭᱟᱜ ᱨᱤᱞᱤᱡᱽ ᱰᱤᱴᱮᱞ ᱤᱧ ᱞᱟᱹᱭ ᱟᱯᱮᱭᱟ, ᱡᱟᱦᱟᱸ ᱫᱚ ᱟᱯᱮ ᱵᱟᱲᱟᱭ ᱯᱮ ᱠᱷᱚᱡᱚᱜ ᱠᱟᱱᱟ᱾ ᱜᱟᱛᱮ ᱠᱚ, ᱪᱚᱨᱚᱠ ᱪᱤᱠᱟᱹᱲ ᱯᱟᱨᱴ 2 ᱨᱮᱭᱟᱜ ᱦᱟᱭᱤᱯ ᱫᱚ ᱟᱹᱰᱤ ᱵᱟᱹᱲᱛᱤ ᱜᱮᱭᱟ᱾ ᱱᱤᱭᱟᱹ ᱫᱷᱟᱣ ᱦᱚᱸ ᱟᱵᱚ ᱯᱨᱮᱢ ᱫᱟᱫᱟ ᱟᱨ ᱥᱚᱞᱢᱟ ᱫᱤᱫᱤᱭᱟᱜ ᱚᱱᱟ ᱟᱭᱠᱚᱱᱤᱠ ᱠᱮᱢᱮᱥᱴᱨᱤ ᱢᱟᱨᱮ ᱞᱮᱠᱟ ᱜᱮᱵᱚᱱ ᱧᱮᱧᱟᱢᱟ᱾ ᱚᱱᱟ ᱥᱟᱶᱛᱮ ᱥᱚᱝᱠᱚᱨ ᱫᱟᱫᱟ ᱦᱚᱸ ᱱᱤᱭᱟᱹ ᱫᱷᱟᱣ ᱫᱚ ᱱᱟᱣᱟ ᱞᱩᱠ ᱨᱮᱵᱚᱱ ᱧᱮᱧᱟᱢᱮᱭᱟ᱾ ᱥᱩᱴᱤᱝ ᱨᱮᱭᱟᱜ ᱠᱷᱚᱵᱚᱨ ᱞᱮᱠᱟᱛᱮ ᱫᱚ ᱠᱟᱹᱢᱤ ᱫᱚ ᱟᱹᱰᱤ ᱡᱳᱨᱥᱳᱨ ᱜᱮ ᱪᱟᱹᱞᱩ ᱟᱠᱟᱱᱟ᱾ ᱟᱯᱮ ᱢᱟᱲᱟᱝ ᱵᱷᱤᱰᱤᱭᱳ ᱨᱮ ᱟᱹᱰᱤ ᱦᱚᱲ ᱜᱮᱯᱮ ᱠᱩᱠᱞᱤ ᱠᱟᱱ ᱛᱟᱦᱮᱸᱫ ᱡᱮ ᱯᱷᱤᱞᱢ ᱤᱭᱩᱴᱩᱵᱽ ᱨᱮ ᱛᱤᱥᱚᱜ ᱦᱤᱡᱩᱜ ᱠᱟᱱᱟ᱾ ᱢᱟᱲᱟᱝ ᱫᱚ ᱛᱷᱤᱭᱮᱴᱟᱨ ᱨᱮ ᱦᱤᱡᱩᱜᱼᱟ, ᱚᱱᱟ ᱛᱟᱭᱚᱢ ᱰᱤᱡᱤᱴᱟᱞ ᱨᱤᱞᱤᱡᱽ ᱫᱚ ᱦᱩᱭᱩᱜᱼᱟ᱾ ᱦᱟᱹᱞᱤ ᱜᱮ 2024 ᱥᱟᱞ ᱛᱟᱞᱟᱢᱟᱞᱟ ᱨᱮ ᱱᱚᱣᱟ ᱢᱩᱵᱷᱤ ᱦᱤᱡᱩᱜ ᱨᱮᱭᱟᱜ ᱟᱥᱟ ᱢᱮᱱᱟᱜᱼᱟ, ᱡᱟᱦᱟᱸ ᱨᱮᱜᱮ ᱚᱯᱷᱤᱥᱤᱭᱟᱞ ᱰᱮᱴ ᱫᱚ ᱵᱟᱝ ᱯᱷᱤᱠᱥ ᱠᱟᱱᱟ᱾ ᱡᱟᱦᱟᱸ ᱛᱤᱥᱚᱜ ᱱᱚᱣᱟ ᱨᱮᱭᱟᱜ ᱚᱯᱷᱤᱥᱤᱭᱟᱞ ᱰᱮᱴ ᱯᱷᱤᱠᱥᱚᱜᱼᱟ, ᱤᱱᱟᱹ ᱦᱤᱞᱳᱜ ᱫᱚ ᱡᱷᱚᱛᱚ ᱠᱷᱚᱱᱟᱜ ᱢᱟᱲᱟᱝ ᱨᱮ ᱟᱯᱮ ᱠᱚ ᱱᱚᱣᱟ ᱪᱮᱱᱮᱞ ᱨᱮᱜᱮᱧ ᱞᱟᱹᱭ ᱟᱯᱮᱭᱟ᱾ ᱱᱚᱣᱟ ᱨᱮᱱᱟᱜ ᱥᱤᱠᱩᱣᱟᱞ ᱨᱮ ᱟᱵᱚ ᱵᱚᱱ ᱟᱥᱟᱭᱮᱫᱼᱟ ᱡᱮ ᱥᱮᱨᱮᱧ ᱫᱚ ᱢᱟᱨᱮ ᱠᱷᱚᱱᱟᱜ ᱱᱟᱯᱟᱭ ᱜᱮ ᱦᱩᱭᱩᱜᱼᱟ᱾ ᱪᱮᱫ ᱟᱯᱮ ᱯᱮ ᱵᱷᱟᱹᱵᱤᱭᱮᱫᱼᱟ ᱱᱚᱣᱟ ᱫᱚ ᱯᱟᱨᱴ 1 ᱨᱮᱭᱟᱜ ᱨᱮᱠᱚᱨᱰ ᱮ ᱨᱟᱹᱯᱩᱫ ᱫᱟᱲᱮᱭᱟᱜᱼᱟ? ᱤᱧ ᱞᱟᱛᱟᱨ ᱨᱮ ᱠᱚᱢᱮᱱᱴ ᱟᱛᱮ ᱱᱤᱥᱪᱚᱭ ᱞᱟᱹᱭᱟᱹᱧ ᱯᱮ᱾ ᱟᱯᱮ ᱚᱠᱚᱭ ᱥᱴᱟᱨ ᱞᱟᱹᱜᱤᱫ ᱡᱷᱚᱛᱚ ᱠᱷᱚᱱᱟᱜ ᱵᱟᱹᱲᱛᱤ ᱮᱠᱥᱟᱭᱴᱮᱰ ᱢᱮᱱᱟᱜ ᱯᱮᱭᱟ? ᱟᱥᱟᱭᱮᱫᱟᱹᱧ ᱱᱚᱣᱟ ᱟᱯᱰᱮᱴ ᱟᱯᱮ ᱠᱚ ᱟᱹᱰᱤ ᱯᱮ ᱠᱩᱥᱤᱭᱟᱜ ᱠᱟᱱᱟ᱾ ᱡᱩᱫᱤ ᱪᱚᱨᱚᱠ ᱪᱤᱠᱟᱹᱲ ᱯᱟᱨᱴ 2 ᱥᱟᱱᱛᱟᱲ ᱤᱱᱰᱟᱥᱴᱨᱤ ᱨᱮᱭᱟᱜ ᱡᱷᱚᱛᱚ ᱠᱷᱚᱱᱟᱜ ᱱᱟᱣᱟ ᱟᱯᱰᱮᱴ ᱧᱟᱢ ᱠᱷᱚᱡ ᱯᱮ ᱠᱷᱚᱡᱚᱜ ᱠᱟᱱᱟ, ᱛᱚᱵᱮ ᱢᱟᱞᱤᱱ ᱦᱟᱸᱥᱫᱟ ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱧᱟᱯᱟᱢ ᱟᱵᱚᱱ ᱟᱨ ᱢᱤᱫᱴᱟᱝ ᱵᱷᱤᱰᱤᱭᱳ ᱨᱮ᱾ ᱡᱚᱦᱟᱨ ᱜᱮ᱾